ᱥᱟᱱᱟᱢ ᱠᱚᱜᱮ ᱡᱚᱦᱟᱨ, ᱯᱟᱥᱱᱟᱣ ᱚᱯᱷᱤᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱫᱮᱞᱟ ᱮᱱᱠᱷᱟᱱ ᱛᱮᱦᱮᱧ ᱫᱚ ᱟᱹᱰᱤ ᱫᱩᱠ ᱥᱟᱶᱛᱮᱧ ᱵᱟᱲᱟᱭ ᱦᱚᱪᱚᱭᱮᱫ ᱯᱮᱭᱟ, ᱡᱟᱦᱟᱸ ᱫᱚ ᱟᱵᱚ ᱟᱹᱫᱤᱵᱟᱹᱥᱤ ᱥᱟᱱᱛᱟᱲ ᱪᱮᱛᱟᱱ ᱨᱮᱜᱮ ᱟᱹᱰᱤ ᱵᱟᱹᱲᱤᱡ ᱱᱟᱦᱟᱪᱟᱨ ᱦᱩᱭ ᱠᱟᱱ, ᱡᱟᱦᱟᱸ ᱫᱚ ᱟᱥᱟᱢ ᱫᱤᱥᱚᱢ ᱨᱮ᱾ ᱚᱸᱰᱮ ᱟᱵᱚ ᱪᱟᱞᱟᱣ ᱢᱟ ᱵᱟᱵᱚᱱ ᱪᱟᱞᱟᱣ ᱠᱟᱱ, ᱮᱱᱠᱷᱟᱱ ᱥᱳᱥᱟᱞ ᱢᱤᱰᱤᱭᱟ ᱦᱚᱛᱮᱡ ᱛᱮᱜᱮ ᱟᱵᱚ ᱡᱟᱦᱟᱸ ᱛᱤᱱᱟᱹᱜ ᱵᱚᱱ ᱵᱟᱲᱟᱭᱟ, ᱚᱱᱟᱜᱮ ᱡᱚᱛᱚ ᱥᱟᱱᱛᱟᱲ ᱠᱚᱴᱷᱮᱱ ᱥᱮᱭᱟᱨ ᱥᱟᱱᱟᱭᱮᱫ ᱞᱤᱧᱟ᱾ ᱛᱚ ᱚᱱᱟ ᱵᱟᱲᱟᱭ ᱞᱟᱹᱜᱤᱫ ᱮᱦᱚᱵ ᱠᱷᱚᱱ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱵᱚᱱ ᱧᱮᱞᱟ, ᱛᱚᱵᱮ ᱠᱷᱟᱱ ᱵᱚᱱ ᱵᱟᱲᱟᱭ ᱫᱟᱲᱮᱭᱟᱜᱼᱟ ᱡᱮ ᱟᱥᱟᱢ ᱫᱤᱥᱚᱢ ᱨᱮ ᱪᱮᱫ ᱦᱩᱭᱱᱟ ᱟᱨ ᱪᱤᱠᱟᱹᱛᱮ ᱱᱤᱱᱟᱹᱜ ᱵᱟᱹᱲᱤᱡ ᱦᱩᱭᱱᱟ᱾ ᱫᱮᱞᱟ ᱮᱱᱠᱷᱟᱱ ᱮᱦᱚᱵ ᱠᱟᱜ ᱞᱮᱜᱮ ᱱᱚᱣᱟ ᱵᱷᱤᱰᱤᱭᱳ᱾ ᱛᱚ ᱜᱟᱛᱮ ᱠᱚ, ᱟᱥᱟᱢ ᱨᱮᱱᱟᱜ ᱠᱳᱠᱨᱟᱠᱟᱨᱤᱜᱟᱸᱣ ᱟᱛᱳ ᱨᱮᱱᱟᱜ ᱟᱹᱰᱤ ᱫᱩᱠ ᱨᱮᱱᱟᱜ ᱠᱷᱚᱵᱚᱨ ᱠᱟᱱ, ᱡᱟᱦᱟᱸ ᱫᱚ ᱟᱵᱚ ᱥᱟᱱᱛᱟᱲ ᱠᱚ ᱥᱟᱞᱟᱜ ᱦᱩᱭᱱᱟ᱾ ᱛᱚ ᱱᱚᱝᱠᱟ ᱫᱚ ᱵᱟᱝ ᱦᱩᱭ ᱫᱚᱨᱠᱟᱨ ᱠᱟᱱᱟ᱾ ᱛᱚ ᱟᱵᱚ ᱵᱚᱱ ᱧᱮᱞ ᱫᱟᱲᱮᱭᱟᱜᱼᱟ ᱜᱟᱛᱮ ᱠᱚ, ᱟᱵᱚ ᱥᱟᱱᱛᱟᱲ ᱠᱚ ᱥᱟᱞᱟᱜ ᱟᱹᱰᱤ ᱜᱮ ᱵᱟᱹᱲᱤᱡ ᱱᱟᱦᱟᱪᱟᱨ ᱦᱩᱭᱱᱟ, ᱡᱟᱦᱟᱸ ᱫᱚ ᱟᱥᱟᱢ ᱨᱮᱱᱟᱜ ᱠᱳᱠᱨᱟᱠᱟᱨᱤᱜᱟᱸᱣ ᱟᱛᱳ ᱨᱮᱱᱟᱜ ᱠᱟᱱᱟ᱾ ᱚᱸᱰᱮ ᱟᱵᱚ ᱵᱚᱱ ᱧᱮᱞ ᱫᱟᱲᱮᱭᱟᱜᱼᱟ, 28 ᱠᱷᱚᱱ 29 ᱴᱤ ᱚᱲᱟᱜ ᱠᱚ ᱡᱩᱸᱰᱤᱭᱟᱜᱼᱟ᱾ ᱟᱨ ᱱᱩᱠᱩ ᱡᱩᱸᱰᱤᱭᱟᱜ ᱫᱟᱠᱚ ᱩᱱᱠᱩ ᱫᱚ ᱵᱚᱨᱳᱞᱮᱱᱰ, ᱚᱸᱰᱮᱱ ᱠᱚ ᱡᱟᱦᱟᱸᱭ ST ᱠᱟᱱᱟ ᱠᱚ, ᱩᱱᱠᱩ ᱠᱚ ᱡᱩᱸᱰᱤᱭᱟᱫᱟ᱾ ᱛᱚ ᱜᱟᱛᱮ, ᱱᱚᱣᱟ ᱨᱮ ᱟᱹᱰᱤ ᱞᱟᱹᱴᱩ ᱠᱟᱹᱦᱱᱤ ᱦᱮᱱᱟᱜᱼᱟ, ᱡᱮ ᱡᱟᱦᱟᱸ ᱥᱳᱥᱟᱞ ᱢᱤᱰᱤᱭᱟ ᱦᱚᱛᱮᱡ ᱛᱮᱜᱮ ᱵᱚᱱ ᱵᱟᱲᱟᱭᱟ, ᱟᱵᱚ ᱫᱚ ᱚᱸᱰᱮ ᱫᱚ ᱵᱟᱵᱚᱱ ᱪᱟᱞᱟᱣ ᱠᱟᱱᱟ, ᱢᱮᱱᱠᱷᱟᱱ ᱡᱟᱦᱟᱸ ᱛᱤᱱᱟᱹᱜ ᱵᱚᱱ ᱵᱩᱡᱽ ᱫᱟᱲᱮ ᱟᱠᱟᱫ, ᱚᱱᱟᱜᱮ ᱟᱯᱮ ᱠᱚ ᱥᱟᱢᱟᱝ ᱨᱮ ᱥᱚᱫᱚᱨ ᱦᱩᱭᱩᱜ ᱠᱟᱱ᱾ ᱡᱟᱦᱟᱸ ᱫᱚ ᱚᱸᱰᱮ ᱢᱤᱫ ᱫᱤᱱ ᱥᱮᱸᱫᱽᱨᱟ ᱞᱮᱠᱟᱱ ᱫᱤᱱ ᱛᱟᱦᱮᱸ ᱠᱟᱱᱟ᱾ ᱚᱱᱟ ᱥᱮᱸᱫᱽᱨᱟ ᱞᱮᱠᱟᱱ ᱫᱤᱱ ᱛᱟᱦᱮᱸ ᱠᱟᱱᱛᱮ ᱥᱟᱱᱛᱟᱲ ᱦᱚᱲ ᱵᱮᱥᱤ ᱠᱚ ᱛᱟᱦᱮᱸ ᱠᱟᱱᱟ ᱚᱱᱟ ᱟᱛᱳ ᱨᱮ᱾ ᱟᱨ ᱠᱤᱪᱷᱩ ᱫᱤᱱ ᱢᱟᱲᱟᱝ ᱠᱷᱚᱱ ᱜᱮ ᱚᱸᱰᱮ ᱪᱟᱹᱞᱩᱜ ᱠᱟᱱ ᱛᱟᱦᱮᱱᱟ ᱡᱮ ᱢᱮᱨᱚᱢ, ᱥᱩᱠᱨᱤ, ᱱᱩᱠᱩ ᱡᱟᱦᱟᱸ ᱛᱤᱱᱟᱹᱜ ᱜᱮ ᱟᱹᱥᱩᱞ ᱦᱮᱱᱟᱜ ᱟᱠᱟᱫ ᱠᱚ, ᱩᱱᱠᱩ ᱫᱤᱱ ᱫᱤᱱ ᱛᱮᱠᱚ ᱟᱫᱚᱜ ᱠᱟᱱ ᱛᱟᱦᱮᱱᱟ᱾ ᱛᱚ ᱚᱱᱟ ᱪᱟᱹᱨᱤᱛ ᱨᱮᱠᱚ ᱛᱟᱦᱮᱸ ᱠᱟᱱ ᱚᱸᱰᱮᱱ ᱠᱚ ᱥᱟᱱᱛᱟᱲ, ᱡᱮ ᱚᱠᱚᱭ ᱱᱚᱝᱠᱟ ᱦᱮᱱᱟᱜ ᱟᱠᱟᱫ ᱠᱚᱣᱟ ᱡᱮ ᱟᱵᱚ ᱨᱮᱱ ᱥᱤᱢ ᱥᱩᱠᱨᱤ ᱪᱮᱛᱟᱱ ᱨᱮ ᱱᱚᱡᱚᱨ ᱦᱮᱱᱟᱜ ᱟᱠᱟᱫ ᱛᱟᱠᱚ ᱟᱨ ᱠᱚ ᱟᱵᱚᱜ ᱠᱟᱱᱟ ᱥᱮᱠᱚ ᱠᱩᱢᱵᱽᱲᱩᱭᱮᱫ ᱠᱚᱣᱟ᱾ ᱟᱨ ᱥᱩᱨᱠᱷᱤ ᱨᱮ ᱟᱸᱡᱚᱢ ᱧᱟᱢᱚᱜ ᱠᱟᱱ ᱛᱟᱦᱮᱱᱟ ᱡᱮ ᱚᱸᱰᱮ ᱢᱮᱨᱚᱢ ᱵᱷᱤᱲᱤ ᱡᱟᱦᱟᱸ ᱠᱚ ᱠᱩᱢᱵᱽᱲᱩᱜ ᱠᱟᱱ ᱛᱟᱦᱮᱱᱟ, ᱚᱱᱟ ᱫᱚ ᱞᱟᱠᱡᱟᱨᱤ ᱠᱟᱨ ᱛᱮᱜᱮ ᱠᱚ ᱟᱹᱛᱠᱤᱨᱮᱫ ᱠᱚ ᱛᱟᱦᱮᱱᱟ᱾ ᱛᱚ ᱚᱱᱠᱟ ᱞᱮᱠᱟ ᱛᱮᱜᱮ ᱢᱤᱫᱴᱮᱡ ᱦᱮᱸᱫᱮ ᱥᱠᱚᱨᱯᱤᱭᱳ ᱦᱮᱡ ᱠᱟᱱ ᱛᱟᱦᱮᱱᱟ᱾ ᱛᱚ ᱩᱱᱠᱩ ᱠᱚ ᱧᱮᱞ ᱠᱮᱜᱼᱟ ᱡᱮ ᱧᱤᱫᱟᱹ ᱫᱚ ᱱᱚᱣᱟ ᱥᱠᱚᱨᱯᱤᱭᱳ ᱫᱚ ᱚᱠᱚᱭ ᱦᱮᱡ ᱠᱟᱱᱟ, ᱪᱮᱫ ᱞᱟᱹᱜᱤᱫ ᱦᱮᱡ ᱠᱟᱱᱟ? ᱮᱱᱠᱷᱟᱱ ᱵᱟᱨᱭᱟ ᱠᱚᱲᱟ ᱠᱤᱱ ᱥᱟᱦᱟᱥ ᱠᱮᱜᱼᱟ ᱟᱨ ᱦᱟᱛ ᱠᱤᱱ ᱢᱟᱨᱟᱣ ᱠᱮᱜᱼᱟ ᱡᱮ ᱛᱤᱸᱜᱩ ᱞᱟᱹᱜᱤᱫ᱾ ᱢᱮᱱᱠᱷᱟᱱ ᱚᱱᱟ ᱜᱟᱹᱰᱤ ᱵᱟᱝ ᱛᱤᱸᱜᱩ ᱞᱮᱱᱟ, ᱟᱨ ᱜᱮ ᱨᱮᱥ ᱠᱟᱛᱮ ᱵᱟᱨᱭᱟ ᱥᱟᱱᱛᱟᱲ ᱵᱚᱭᱦᱟ ᱠᱤᱱ ᱛᱟᱦᱮᱸ ᱠᱟᱱ, ᱡᱟᱦᱟᱸᱭ ᱫᱚ ᱥᱩᱱᱤᱞ ᱢᱩᱨᱢᱩ, ᱥᱟᱶᱛᱮ ᱟᱨ ᱢᱤᱫᱴᱮᱡ ᱠᱚᱲᱟ, ᱩᱱᱠᱤᱱᱟᱜ ᱧᱩᱛᱩᱢ ᱫᱚ ᱦᱟᱸᱜ ᱵᱟᱝ ᱵᱟᱲᱟᱭ ᱠᱟᱱᱟ᱾ ᱛᱚ ᱢᱤᱫᱴᱮᱡ ᱫᱚ ᱮᱠᱥᱤᱰᱮᱱᱴ ᱠᱮᱫᱮ ᱠᱚ ᱥᱩᱱᱤᱞ ᱢᱩᱨᱢᱩ ᱟᱨ ᱢᱤᱫᱴᱮᱡ ᱠᱚᱲᱟ, ᱥᱩᱱᱤᱞ ᱢᱩᱨᱢᱩ ᱫᱚ ᱵᱚᱸᱜᱟᱭ ᱛᱟᱞᱟᱭᱮᱱᱟ, ᱩᱱᱤ ᱦᱚᱥᱯᱤᱴᱟᱞ ᱨᱮ ᱦᱮᱱᱟᱭ ᱠᱟᱫᱮᱭᱟ᱾ ᱢᱮᱱᱠᱷᱟᱱ ᱩᱱᱠᱩ ᱚᱱᱠᱟ ᱠᱟᱛᱮ ᱥᱴᱤᱭᱟᱨᱤᱝ ᱢᱚᱡᱽ ᱛᱮ ᱵᱟᱠᱚ ᱵᱟᱜᱟᱣ ᱫᱟᱲᱮᱭᱟᱜ ᱛᱮ ᱚᱱᱟ ᱜᱟᱹᱰᱤ ᱦᱚᱸ ᱧᱩᱨᱦᱩᱭᱮᱱᱟ ᱟᱨ ᱥᱟᱵ ᱠᱟᱛᱮ ᱠᱚ ᱛᱷᱟᱯᱟ ᱛᱷᱩᱯᱩ ᱵᱟᱲᱟ ᱠᱮᱫ ᱠᱤᱱᱟ᱾ ᱥᱟᱶᱛᱮ ᱩᱱᱠᱤᱱ ᱪᱟᱞᱟᱣ ᱠᱟᱛᱮ ᱚᱱᱟ ᱧᱤᱫᱟᱹ ᱜᱮ ᱯᱨᱚᱥᱟᱥᱚᱱ ᱦᱮᱡ ᱠᱟᱛᱮ ᱚᱸᱰᱮ ᱥᱟᱱᱛᱟᱞ ᱠᱚ 18ᱴᱤ ᱞᱮᱠᱟ ᱠᱚ ᱟᱨᱮᱥᱴ ᱠᱮᱫ ᱠᱚᱣᱟ ᱟᱨ ᱠᱚ ᱤᱫᱤ ᱠᱮᱫ ᱠᱚᱣᱟ᱾ ᱛᱚ ᱮᱱ ᱦᱤᱞᱳᱜ ᱜᱮ ᱱᱚᱝᱠᱟ ᱦᱩᱭᱱᱟ, ᱡᱟᱦᱟᱸ ᱫᱚ ᱩᱱᱠᱩ ᱵᱚᱨᱳᱞᱮᱱᱰ ᱦᱮᱱᱟᱜ ᱠᱟᱜ ᱠᱚ, ᱩᱱᱠᱩ ᱟᱠᱚᱣᱟᱜ ᱡᱷᱩᱸᱰ ᱦᱮᱡ ᱠᱟᱛᱮ ᱱᱚᱣᱟ ᱟᱹᱫᱤᱵᱟᱹᱥᱤᱭᱟᱜ ᱡᱟᱦᱟᱸ ᱴᱚᱞᱟ ᱛᱟᱦᱮᱸ ᱠᱟᱱ, 28-29ᱴᱤ ᱡᱟᱦᱟᱸ ᱚᱲᱟᱜ ᱛᱟᱦᱮᱸ ᱠᱟᱱ, ᱚᱱᱟ ᱚᱲᱟᱜ ᱫᱚ ᱯᱩᱨᱟᱹᱯᱩᱨᱤ ᱠᱚ ᱡᱩᱸᱰᱤ ᱠᱮᱫᱟ᱾ ᱚᱱᱟ ᱥᱟᱶ ᱥᱟᱶ ᱚᱱᱟ ᱟᱛᱳ ᱨᱮ ᱢᱤᱫᱴᱮᱡ ᱜᱮ ᱱᱚᱝᱠᱟ ᱠᱟᱢᱟᱭ ᱨᱮᱱᱟᱜ ᱥᱨᱳᱛ ᱛᱟᱦᱮᱸ ᱠᱟᱱ, ᱡᱟᱦᱟᱸ ᱫᱚ ᱴᱳᱴᱳ ᱜᱟᱹᱰᱤ ᱵᱚᱱ ᱢᱮᱛᱟᱜ ᱠᱟᱱ, ᱚᱱᱟ ᱠᱚᱦᱚᱸ ᱛᱟᱦᱮᱸ ᱠᱟᱱ ᱛᱟᱠᱚ, ᱚᱱᱟ ᱠᱚ ᱡᱚᱛᱚ ᱠᱚ ᱡᱩᱸᱰᱤ ᱠᱟᱛᱮ ᱠᱚ ᱛᱚᱨᱚᱡ ᱠᱮᱜᱼᱟ᱾ ᱟᱨ ᱡᱟᱦᱟᱸ ᱛᱤᱱᱟᱹᱜ ᱜᱮ ᱥᱩᱠᱨᱤ, ᱢᱮᱨᱚᱢ, ᱰᱟᱹᱝᱨᱤ ᱠᱚᱠᱚ ᱛᱟᱦᱮᱸ ᱠᱟᱱ, ᱥᱟᱶᱛᱮ ᱱᱮᱛᱟᱨ ᱫᱚ ᱪᱟᱥᱵᱟᱥ ᱫᱤᱱ ᱠᱟᱱᱟ, ᱦᱩᱲᱩ ᱪᱟᱣᱞᱮ ᱡᱚᱛᱚ ᱞᱚᱭ ᱠᱚᱛᱮ ᱛᱚᱨᱚᱡ ᱮᱱᱟ᱾ ᱥᱟᱶᱛᱮ ᱡᱟᱦᱟᱸ ᱛᱤᱱᱟᱹᱜ ᱜᱮ ᱚᱲᱟᱜ ᱨᱮ ᱛᱟᱦᱮᱸ ᱠᱟᱱ, ᱡᱚᱛᱚ ᱞᱚᱭ ᱠᱚᱛᱮ ᱛᱚᱨᱚᱡ ᱮᱱᱟ᱾ ᱛᱚ ᱚᱱᱠᱟ ᱞᱮᱠᱟ ᱛᱮᱜᱮ ᱵᱟᱲᱟᱭ ᱠᱟᱛᱮ ᱧᱟᱢᱚᱜ ᱠᱟᱱ, ᱡᱟᱦᱟᱸ ᱫᱚ ᱟᱵᱚ ᱥᱩᱯᱟᱨ ᱥᱴᱟᱨ ᱯᱨᱤᱭᱚ ᱦᱮᱢᱵᱨᱚᱢ ᱫᱟᱫᱟ ᱛᱟᱹᱠᱤᱱ ᱦᱚᱸᱠᱤᱱ ᱪᱟᱞᱟᱣ ᱞᱮᱱ, ᱩᱱᱠᱤᱱᱟᱜ ᱠᱟᱛᱷᱟ ᱛᱮᱦᱚᱸ ᱟᱸᱡᱚᱢ ᱧᱟᱢᱚᱜ ᱠᱟᱱ ᱡᱮ ᱢᱤᱫᱴᱮᱡ ᱦᱟᱲᱟᱢ ᱦᱚᱲ ᱫᱚ ᱞᱚ ᱠᱟᱛᱮ ᱮ ᱵᱟᱹᱲᱤᱡ ᱮᱱᱟ᱾ ᱪᱮᱫᱟᱜ ᱥᱮ ᱩᱱᱠᱤᱱ ᱫᱚ ᱨᱩᱣᱟᱹ ᱦᱟᱹᱥᱩ ᱟᱡᱟᱨ ᱛᱮ ᱡᱚᱯᱲᱟᱣ ᱠᱤᱱ ᱛᱟᱦᱮᱸ ᱠᱟᱱ ᱛᱮ ᱩᱱᱠᱤᱱ ᱫᱚ ᱵᱟᱹᱠᱤᱱ ᱫᱟᱹᱲ ᱫᱟᱲᱮ ᱞᱮᱫᱟ᱾ ᱢᱮᱱᱠᱷᱟᱱ ᱠᱤᱪᱷᱩ ᱦᱚᱲ ᱢᱤᱞᱟᱹᱣ ᱠᱟᱛᱮ ᱩᱱᱠᱤᱱ ᱫᱚᱠᱚ ᱩᱰᱩᱠ ᱠᱮᱫ ᱠᱤᱱᱟ᱾ ᱩᱰᱩᱠ ᱠᱟᱛᱮ ᱦᱚᱥᱯᱤᱴᱟᱞ ᱨᱮᱜᱮ ᱠᱤᱱ ᱵᱚᱸᱜᱟ ᱛᱟᱞᱟᱭᱮᱱᱟ᱾ ᱛᱚ ᱜᱟᱛᱮ ᱠᱚ, ᱟᱵᱚ ᱵᱚᱱ ᱵᱟᱲᱟᱭ ᱫᱟᱲᱮᱭᱟᱜᱼᱟ, ᱢᱳᱵᱟᱭᱤᱞ ᱨᱮ ᱟᱹᱰᱤ ᱟᱭᱢᱟ ᱱᱚᱝᱠᱟ ᱮᱠᱴᱤᱵᱷ ᱦᱮᱱᱟᱜ ᱟᱠᱟᱫ ᱵᱚᱱᱟ ᱥᱟᱱᱛᱟᱞ ᱵᱚᱭᱦᱟ, ᱥᱮ ᱫᱤᱥᱚᱢ ᱨᱮ ᱟᱹᱰᱤ ᱟᱭᱢᱟ ᱟᱹᱫᱤᱵᱟᱹᱥᱤ ᱦᱮᱱᱟᱜ ᱟᱠᱟᱫ ᱵᱚᱱᱟ, ᱚᱠᱚᱭ ᱫᱚ ᱨᱟᱡᱽᱱᱤᱛᱤ ᱨᱮ ᱦᱮᱱᱟᱜ ᱟᱠᱟᱫ ᱠᱚᱣᱟ, ᱥᱮ ᱢᱟᱨᱟᱝ ᱢᱟᱨᱟᱝ ᱦᱩᱫᱟᱹ ᱨᱮ ᱦᱮᱱᱟᱜ ᱟᱠᱟᱫ ᱵᱚᱱᱟ᱾ ᱡᱚᱛᱚ ᱦᱚᱲ ᱟᱵᱚ ᱮᱠᱡᱩᱴᱛᱟ ᱵᱚᱱ ᱩᱫᱩᱜ ᱢᱟ ᱟᱨ ᱟᱥᱟᱢ ᱨᱮᱱ ᱦᱚᱲ ᱪᱮᱫ ᱞᱮᱠᱟ ᱠᱟᱛᱮ ᱱᱟᱯᱟᱭ ᱵᱚᱱ ᱫᱚᱦᱚ ᱠᱚᱣᱟ, ᱟᱨ ᱱᱚᱣᱟ ᱠᱷᱚᱛᱤ ᱯᱩᱨᱚᱱ ᱡᱟᱦᱟᱸ ᱦᱩᱲᱩ ᱪᱟᱣᱞᱮ ᱯᱚᱭᱥᱟ ᱴᱟᱠᱟ ᱟᱨ ᱡᱟᱦᱟᱸ ᱫᱚ ᱜᱤᱫᱽᱨᱟᱹ ᱠᱚᱣᱟᱜ ᱢᱤᱫᱴᱮᱱ ᱵᱷᱚᱵᱤᱥᱥᱚ, ᱡᱟᱦᱟᱸ ᱠᱚ ᱯᱟᱲᱦᱟᱜ ᱠᱟᱱ ᱛᱟᱦᱮᱱ, ᱩᱱᱠᱩᱣᱟᱜ ᱡᱟᱦᱟᱸ ᱥᱟᱨᱴᱤᱯᱷᱤᱠᱮᱴ ᱠᱚ ᱦᱮᱱᱟᱜᱼᱟ, ᱚᱱᱟ ᱠᱚ ᱡᱚᱛᱚ ᱞᱚ ᱠᱟᱛᱮ ᱛᱚᱨᱚᱡ ᱮᱱᱟ᱾ ᱛᱚ ᱩᱱᱠᱩᱣᱟᱜ ᱵᱷᱚᱵᱤᱥᱥᱚ ᱫᱚ ᱮᱠᱫᱚᱢ ᱚᱱᱫᱷᱚᱠᱟᱨ ᱮᱱᱟ᱾ ᱛᱚ ᱚᱱᱟ ᱠᱚ ᱧᱮᱞ ᱠᱟᱛᱮ ᱟᱵᱚ ᱡᱚᱛᱚ ᱜᱚᱲᱚ ᱠᱟᱛᱮ ᱟᱵᱚ ᱥᱚᱨᱠᱟᱨ ᱴᱷᱮᱱ ᱱᱚᱣᱟ ᱢᱟᱝ ᱵᱚᱱ ᱫᱚᱦᱚᱭ ᱢᱟ ᱡᱮ ᱪᱮᱫ ᱞᱮᱠᱟ ᱠᱟᱛᱮ ᱩᱱᱠᱩᱣᱟᱜ ᱚᱲᱟᱜ ᱫᱩᱣᱟᱹᱨ ᱵᱮᱱᱟᱜᱼᱟ ᱥᱮ ᱩᱱᱠᱩ ᱱᱟᱯᱟᱭ ᱠᱚ ᱛᱟᱦᱮᱱᱟ᱾ ᱱᱚᱣᱟ ᱟᱵᱚ ᱵᱚᱱ ᱢᱟᱝ ᱢᱟ᱾ ᱟᱨ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱟᱠᱟᱫ ᱠᱚᱣᱟ, ᱟᱹᱫᱤᱵᱟᱹᱥᱤ ᱥᱚᱝᱜᱚᱴᱷᱚᱱ, ᱟᱹᱰᱤ ᱟᱭᱢᱟ ᱱᱚᱝᱠᱟ ᱥᱚᱝᱜᱚᱴᱷᱚᱱ ᱢᱮᱱᱟᱜ ᱟᱠᱟᱫ ᱠᱚᱣᱟ ᱡᱮ ᱟᱹᱰᱤ ᱱᱟᱯᱟᱭ ᱱᱟᱯᱟᱭ ᱠᱟᱹᱢᱤᱭᱮᱫ ᱜᱮᱭᱟ ᱠᱚ, ᱢᱮᱱᱠᱷᱟᱱ ᱢᱤᱫᱴᱮᱡ ᱟᱹᱫᱤᱵᱟᱹᱥᱤ ᱵᱚᱭᱦᱟ ᱡᱟᱦᱟᱸᱭ ᱫᱚ ᱟᱥᱟᱢ ᱨᱮ ᱦᱮᱱᱟᱜ ᱠᱚ ᱛᱟᱵᱚᱱᱟ, ᱩᱱᱠᱩ ᱦᱚᱸ ᱟᱵᱚᱨᱮᱱ ᱠᱟᱱ ᱜᱮᱭᱟ ᱠᱚ᱾ ᱛᱚ ᱩᱱᱠᱩ ᱪᱮᱫ ᱞᱮᱠᱟ ᱠᱟᱛᱮ ᱜᱚᱲᱚ ᱵᱚᱱ ᱮᱢᱟ ᱠᱚᱣᱟ, ᱪᱮᱫ ᱞᱮᱠᱟ ᱵᱚᱱ ᱠᱟᱹᱢᱤ ᱞᱮᱠᱷᱟᱡ ᱥᱚᱨᱠᱟᱨ ᱟᱡ ᱡᱟᱦᱟᱸ ᱠᱷᱚᱛᱤ ᱯᱩᱨᱚᱱ ᱦᱩᱭ ᱟᱠᱟᱱ ᱚᱱᱟᱭ ᱮᱢᱟ ᱠᱚᱣᱟᱭ, ᱚᱱᱟ ᱵᱚᱱ ᱨᱤᱠᱟᱹᱭ ᱢᱟ᱾ ᱟᱹᱞᱤᱧ ᱴᱷᱮᱡ ᱠᱷᱚᱡ ᱟᱨᱫᱟᱥ ᱦᱮᱱᱟᱜᱼᱟ᱾ ᱟᱨ ᱡᱟᱦᱟᱸ ᱛᱤᱱᱟᱹᱜ ᱜᱮ ᱱᱮᱛᱟ ᱠᱚ ᱦᱮᱱᱟᱜ ᱟᱠᱟᱫ ᱠᱚ, ᱡᱚᱛᱚ ᱵᱚᱱ ᱮᱠᱴᱤᱵᱷ ᱠᱚᱜ ᱢᱟ ᱟᱨ ᱚᱸᱰᱮᱱ ᱠᱚ ᱦᱚᱲ ᱪᱤᱠᱟ ᱠᱟᱛᱮ ᱟᱠᱚᱣᱟᱜ ᱦᱚᱠ ᱟᱨ ᱚᱫᱷᱤᱠᱟᱨ ᱵᱚᱱ ᱮᱢᱟ ᱠᱚᱣᱟ ᱟᱨ ᱱᱟᱯᱟᱭ ᱛᱮᱠᱚ ᱛᱟᱦᱮᱱ, ᱚᱱᱟ ᱵᱚᱱ ᱨᱤᱠᱟᱹ ᱟᱠᱚᱣᱟ᱾ ᱡᱚᱛᱚ ᱵᱚᱭᱦᱟ ᱠᱚᱜᱮ, ᱡᱟᱦᱟᱸ ᱛᱤᱱᱟᱹᱜ ᱜᱮ ᱯᱩᱨᱟᱹ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱲ ᱦᱮᱱᱟᱜ ᱟᱠᱟᱫ ᱵᱚᱱ, ᱡᱚᱛᱚ ᱵᱚᱱ ᱜᱚᱲᱚ ᱟᱠᱚ ᱢᱟ ᱟᱨ ᱩᱱᱠᱩ ᱪᱮᱫ ᱞᱮᱠᱟ ᱠᱟᱛᱮ ᱱᱟᱯᱟᱭ ᱟᱨ ᱥᱩᱨᱚᱠᱪᱷᱤᱛ ᱠᱚ ᱛᱟᱦᱮᱱᱟ, ᱚᱱᱟ ᱵᱚᱱ ᱨᱤᱠᱟᱹᱭ ᱢᱟ᱾ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱡᱚᱦᱟᱨ᱾